ହଁ ଯେ, କ'ଣ ଘଟଣା କ'ଣ ହେଲା? ପାଟି କଲା କି? ଏବେ ପାଟି କଲା? ଆଜ୍ଞା ମ୍ୟାଡ଼ାମ୍। କ'ଣ ଝଗଡ଼ା? ନା, ଏଇ ଯୋଉ ବାଡ଼ କଟା। ଆଉ ଟିକେ ଜୋର ଜୋର କୁହ, ଜୋର ଜୋର କୁହ। ᱚᱱᱠᱟᱧ ᱢᱮᱛᱟ ᱛᱟᱨᱯᱚᱨᱮ ᱫᱤᱞᱚ ᱛᱟᱹᱠᱤᱱ ᱱᱚᱝᱠᱟ ᱦᱮᱡ ᱮᱱᱟ᱾ ᱤᱧ ᱫᱚ ᱦᱟᱸᱠᱟᱛᱤᱧ ᱪᱟᱞᱟᱣᱮᱱᱟ᱾ ᱦᱟᱸᱠᱟᱛᱤᱧ ᱪᱟᱞᱟᱣᱮᱱ ᱛᱮ ᱚᱸᱰᱮ 10 ᱴᱟᱠᱟ ᱡᱟᱭᱜᱟ ᱨᱮ 40 ᱴᱟᱠᱟᱧ ᱧᱩ ᱠᱮᱫ ᱤᱧ᱾ 40 ᱴᱟᱠᱟᱧ ᱧᱩ ᱠᱮᱫ᱾ ᱪᱮᱫᱟᱜ ᱦᱟᱸᱜ ᱠᱟᱛᱷᱟ ᱞᱟᱹᱭ ᱦᱟᱸᱜ ᱪᱮᱫᱟᱜ? ᱱᱮᱯᱟᱲ ᱴᱷᱮᱱ, ᱱᱮᱯᱟᱲ ᱠᱩᱞᱤ ᱞᱮᱠᱷᱟᱱ ᱦᱟᱸᱜ ᱞᱟᱹᱭ ᱜᱮᱭᱟ ᱦᱟᱸᱜ ᱵᱟᱝ ᱡᱮ ᱛᱤᱱᱟᱹᱜ ᱧᱩ ᱠᱮᱜᱼᱟᱭ ᱢᱮᱱᱛᱮ᱾ ᱩᱱᱤ ᱦᱚᱸ ᱞᱟᱹᱭᱟ ᱦᱟᱸᱜ᱾ ᱤᱱᱟᱹ ᱯᱚᱨᱮ ᱚᱸᱰᱮ ᱠᱷᱚᱱ ᱦᱮᱡ ᱮᱱᱟ᱾ ᱦᱮᱡ ᱮᱱ ᱛᱤᱧ ᱛᱟᱨᱯᱚᱨᱮ ᱚᱸᱰᱮ ᱡᱩᱨᱩᱜ ᱵᱟᱲᱟᱭᱮᱱ ᱛᱮ ᱦᱮᱡ ᱮᱱᱟ᱾ ᱩᱱ ᱡᱚᱦᱚᱜ ᱜᱮ ᱚᱸᱰᱮ ᱞᱟᱹᱭᱮᱫ ᱛᱟᱦᱮᱸᱫ ᱡᱮ ᱵᱟᱝ ᱚᱠᱟᱨᱮᱢ ᱪᱟᱞᱟᱜ ᱡᱤᱛᱩ? ᱟᱫᱚᱧ ᱞᱟᱹᱭ ᱵᱟᱝ ᱵᱚᱥᱚᱱᱛᱚ ᱦᱚᱦᱚ ᱠᱟᱜᱼᱟ, ᱪᱟᱞᱟᱜ ᱟᱹᱞᱤᱧ ᱵᱟᱨ ᱦᱚᱲ᱾ ᱟᱪᱪᱷᱟ, ᱟᱢ ᱚᱱᱟ ᱠᱟᱛᱷᱟ ᱫᱚ ᱵᱟᱝ, ᱟᱢ ᱞᱟᱹᱭ ᱢᱮ, ᱵᱟᱹᱦᱩᱢ ᱪᱤᱠᱟᱹ ᱠᱮᱫᱮᱭᱟ, ᱚᱱᱟ ᱠᱟᱛᱷᱟ ᱞᱟᱹᱭ ᱢᱮ᱾ ᱚᱸᱰᱮ ᱠᱷᱚᱱ ᱜᱮ ᱞᱟᱹᱭ ᱟᱹᱜᱩᱭᱮᱫ ᱛᱚ᱾ ᱦᱮᱸ, ᱢᱟ᱾ ᱩᱱᱟᱹᱜ ᱦᱚᱞᱟᱱᱟᱜ ᱠᱟᱛᱷᱟ ᱫᱚ ᱟᱞᱚᱢ ᱞᱟᱹᱭ ᱟᱞᱮᱭᱟ᱾ ᱟᱢ ᱦᱚᱞᱟ ᱟᱹᱭᱩᱵ ᱨᱮᱭᱟᱜ ᱠᱟᱛᱷᱟ ᱞᱟᱹᱭ ᱢᱮ᱾ ᱵᱟᱹᱦᱩ ᱪᱤᱠᱟᱹ ᱠᱮᱫᱮᱭᱟᱢ? ᱡᱟᱹᱯᱩᱫ ᱵᱮᱨᱮᱫ ᱨᱮᱭᱟᱜ ᱠᱟᱛᱷᱟ ᱞᱟᱹᱭ ᱢᱮ᱾ ᱦᱳᱭ᱾ ᱵᱟᱵᱟ, ᱟᱨᱟᱢᱵᱚ ᱟᱠᱟᱱ ᱛᱟᱹᱞᱤᱧᱟ ᱚᱠᱟ ᱠᱷᱚᱱ, ᱚᱸᱰᱮ ᱠᱷᱚᱱ ᱜᱤᱧ ᱞᱟᱹᱭᱮᱫᱼᱟ᱾ ᱯᱷᱮᱰᱟᱛ ᱠᱷᱚᱱᱟᱜ ᱜᱤᱧ ᱞᱟᱹᱭᱮᱫᱼᱟ᱾ ᱟᱨ ᱜᱚᱡ ᱫᱚ ᱦᱟᱸᱜ, ᱜᱚᱡ ᱢᱟ ᱜᱚᱡ ᱠᱮᱫᱮᱭᱟᱹᱧ, ᱴᱟᱴᱠᱟ ᱜᱮ ᱜᱚᱡ ᱠᱮᱫᱮᱭᱟᱹᱧ, ᱟᱫᱚ ᱪᱟᱵᱟᱭᱮᱱᱟ ᱛᱟᱨᱯᱚᱨᱮ᱾ ᱦᱳᱭ, ᱚᱱᱟ ᱠᱟᱛᱷᱟ᱾ ᱪᱮᱫ ᱪᱤᱠᱟᱹ ᱠᱮᱫᱮᱭᱟᱢ? ᱢᱟᱱᱮ ᱴᱟᱴᱠᱟ ᱜᱮ ᱡᱮ ᱟᱹᱵᱤᱱ ᱡᱟᱹᱯᱤᱫ ᱠᱷᱚᱱ ᱵᱤᱱ ᱵᱮᱨᱮᱫ ᱮᱱᱟ, ᱛᱟᱨᱯᱚᱨᱮ ᱪᱤᱠᱟᱹᱭᱮᱱᱟ, ᱚᱱᱟ ᱠᱟᱛᱷᱟ ᱞᱟᱹᱭ ᱢᱮ᱾ ᱦᱳᱭ, ᱚᱱᱮ ᱞᱟᱹᱭ ᱦᱳᱭ, ᱤᱱᱟᱹ ᱜᱮ ᱞᱟᱹᱭ ᱢᱮ᱾ ᱟᱢ ᱛᱮᱦᱮᱧ ᱡᱟᱹᱯᱤᱫ ᱵᱮᱨᱮᱫ ᱯᱚᱨᱮ ᱪᱮᱫ ᱪᱤᱠᱟᱹ ᱠᱮᱫᱼᱟ ᱵᱤᱱ? ଶୋଇବା ପରେ କିସ ହେଲା କହ? ଦି ଜଣ ତ ଖାଇକି ଶୋଇଛ? ସବୁ ଭଲ। ତାପରେ? ଆଚ୍ଛା, ତାପରେ? ᱚᱱᱟ ᱯᱚᱨᱮ ᱥᱮ ᱢᱟᱲᱟᱝ ᱨᱮ ᱟᱨᱦᱚᱸ ᱨᱟᱹᱜᱤ ᱛᱟᱦᱮᱸ ᱞᱮᱱᱟ? ᱥᱩᱭᱛᱤᱞᱟ᱾ ᱥᱩᱭᱛᱤᱞᱟ᱾ ᱦᱳᱭ, ᱥᱩᱭᱛᱤᱞᱟ᱾ ᱥᱟᱱᱛᱟᱲ ᱠᱚ ᱜᱤᱛᱤᱡ ᱞᱮᱱᱟ᱾ ᱜᱤᱛᱤᱡ ᱞᱮᱱᱟ, ᱴᱷᱤᱠ ᱜᱮᱭᱟ᱾ ᱤᱱᱟᱹ ᱯᱚᱨᱮ ᱵᱟᱦᱨᱮ ᱡᱚᱢ ᱚᱰᱚᱠ ᱮᱱᱟ᱾ ᱵᱟᱦᱨᱮ ᱡᱚᱠᱷᱚᱱ ᱦᱮᱡ ᱮᱱᱟᱹᱧ, ᱦᱮᱡ ᱮᱱᱛᱮ ᱟᱨᱦᱚᱸ ᱜᱤᱛᱤᱡ ᱮᱱᱟ, ᱜᱤᱛᱤᱡ ᱮᱱᱛᱮ ᱩᱱ ᱡᱚᱠᱷᱚᱱ ᱦᱚᱦᱚ ᱠᱟᱣᱫᱮᱭᱟ ᱡᱮ ᱵᱟᱝᱟ, ᱚᱰᱚᱠᱚᱜ ᱢᱮ ᱥᱮ ᱵᱟᱦᱨᱮ ᱥᱮᱫ᱾ ᱵᱟᱝᱟ, ᱤᱧ ᱫᱚᱧ ᱵᱟᱦᱨᱮ ᱟᱹᱜᱩ ᱟᱠᱟᱱᱟ᱾ ᱤᱱᱟᱹ ᱯᱚᱨᱮ ᱚᱸᱰᱮ ᱠᱷᱚᱱ ᱤᱧ ᱫᱚᱧ ᱵᱚᱞᱚ ᱦᱮᱡ ᱮᱱᱟ, ᱤᱧ ᱫᱚ ᱦᱚᱭᱛᱳ ᱟᱢ ᱵᱟᱦᱨᱮ ᱦᱮᱡ ᱮᱱᱟ, ᱤᱧ ᱵᱟᱦᱨᱮ ᱟᱹᱜᱩ ᱮᱱᱟ᱾ ᱤᱱᱟᱹ ᱯᱚᱨᱮ ᱜᱤᱛᱤᱡ ᱮᱱᱟᱹᱧ᱾ ᱜᱤᱛᱤᱡ ᱮᱱᱟᱹᱧ, ᱟᱫᱚ ᱥᱮᱛᱟᱜ ᱛᱤᱥ ᱠᱚ ᱦᱟᱸᱜ ᱵᱮᱨᱮᱫ ᱮᱱᱟᱞᱤᱧ, ᱩᱱ ᱡᱚᱠᱷᱚᱱ ᱤᱧ ᱢᱮᱛᱟᱭ ᱠᱟᱱᱟ ᱡᱮ, "ᱵᱟᱝ, ᱫᱟᱸᱛᱟᱨᱟ ᱴᱟᱜ ᱞᱟᱝ ᱛᱚᱯᱟᱞᱟᱝ", ᱚᱱᱟᱧ ᱞᱟᱹᱭ ᱟᱫᱮᱭᱟ᱾ ᱤᱱᱟᱹ ᱯᱚᱨᱮ ᱞᱟᱹᱭᱟ, "ᱦᱳᱭ, ᱛᱚᱵᱮ ᱤᱭᱟᱹ ᱢᱮ᱾" ᱪᱮᱫ ᱠᱷᱟᱹᱛᱤᱨ? ᱟᱫᱚ ᱨᱟᱹᱜᱤ ᱢᱟ ᱵᱟᱝ ᱛᱟᱦᱮᱸ ᱞᱮᱱᱟ, ᱪᱮᱫᱟᱜ ᱮᱢ ᱜᱚᱡ ᱠᱮᱫᱮᱭᱟ? ᱡᱮ ᱟᱢ ᱫᱚ ᱵᱤᱨᱚᱠᱛᱤ ᱜᱮᱢ ᱵᱩᱡᱷᱟᱹᱣ ᱪᱟᱵᱟᱭ ᱠᱟᱱ ᱛᱟᱦᱮᱸᱫ ᱥᱮ ᱪᱮᱫ? ସେ କହୁଛି ସେ ଆଜି ତ ସେ ଇଏ କରାହେଇଥାନ୍ତା, ଟାଣା ହେଇଥାନ୍ତା ଗୋଟେ ଦାଦରା। ସେଇଟା ଟାଣତେ କହିଲା ତା ବୋଉକୁ ଯେ, "ଖୁଜି ଦେ, ଖୁଜି ଦେ।" ତାପରେ ᱞᱟᱹᱭ ᱢᱮ᱾ ᱞᱟᱹᱭ ᱢᱮ, ᱢᱟᱲᱟᱝ ᱥᱮᱫ ᱞᱟᱹᱭ ᱟᱠᱚ ᱢᱮ᱾ ᱛᱟᱯᱚᱨᱮ ᱞᱟᱹᱭ ᱢᱮ, ᱛᱟᱯᱚᱨᱮ ᱞᱟᱹᱭ ᱢᱮ᱾ ᱞᱟᱹᱭ ᱢᱮ, ᱞᱟᱹᱭ ᱢᱮ᱾ ᱛᱟᱯᱚᱨᱮ ᱞᱟᱹᱭ ᱛᱟᱞᱟᱝ᱾ ᱤᱱᱟᱹ ᱯᱚᱨᱮ ᱞᱟᱹᱭ ᱡᱮ ᱦᱚᱞᱟᱢ ᱤᱭᱟᱹ ᱟᱠᱟᱫ ᱛᱟᱢᱟ, ᱤᱫᱤ ᱛᱟᱢ, ᱡᱟᱦᱟᱱᱟᱜ ᱜᱮ ᱞᱟᱹᱭ ᱤᱫᱤ ᱛᱟᱢ᱾ ᱤᱧ ᱫᱚ ᱵᱟᱹᱧ ᱮᱢᱟ, ᱤᱫᱤ ᱛᱟᱢ, ᱤᱫᱤ ᱛᱟᱢ, ᱚᱱᱠᱟ ᱞᱤᱧ ᱞᱟᱹᱭ᱾ ᱦᱮᱸ᱾ ᱟᱫᱚ ᱩᱱᱤ ᱞᱟᱹᱭᱟ, ᱟᱢᱟᱜ ᱤᱧᱟᱹᱜ ᱜᱮ, ᱟᱢᱟᱜ ᱤᱧᱟᱹᱜ ᱠᱷᱟᱹᱛᱤᱨ ᱜᱮ ᱩᱱᱤ ᱫᱚᱧ ᱚᱱᱠᱟ ᱠᱟᱫᱮᱭᱟ᱾ ᱟᱢᱟᱜ ᱤᱧᱟᱹᱜ ᱠᱷᱟᱹᱛᱤᱨ ᱜᱮ ᱢᱟᱱᱮ? ᱢᱟᱱᱮ ᱟᱢᱟᱜ ᱠᱟᱛᱷᱟ ᱟᱢ ᱵᱩᱡᱷᱟᱹᱣ ᱢᱮ, ᱤᱧᱟᱹᱜ ᱠᱟᱛᱷᱟ ᱤᱧ ᱵᱩᱡᱷᱟᱹᱣᱟ᱾ ᱟᱫᱚ ᱜᱤᱫᱽᱨᱟᱹ, ᱚᱱᱟ ᱜᱤᱫᱽᱨᱟᱹ ᱤᱫᱤ ᱠᱤᱱ ᱛᱟᱢ᱾ ᱦᱮᱸ, ᱛᱟᱯᱚᱨᱮ? ᱚᱱᱠᱟ ᱞᱟᱹᱭ᱾ ᱤᱱᱟᱹᱜᱮ᱾ ᱛᱟᱯᱚᱨᱮ ᱟᱢ ᱪᱤᱠᱟᱹ ᱠᱮᱫᱮᱭᱟᱢ? ᱵᱟᱹᱦᱩ ᱪᱤᱠᱟᱹᱛᱮᱢ ᱜᱚᱡ ᱠᱮᱫᱮᱭᱟ? ᱚᱱᱟᱜᱮ ᱨᱟᱹᱜᱤ ᱦᱚᱪᱚ ᱠᱤᱫᱤᱧ ᱠᱷᱟᱱ᱾ ᱦᱮᱸ, ᱛᱟᱯᱚᱨᱮ? ᱤᱱᱟᱹ ᱯᱚᱨᱮ ᱪᱮᱫ ᱛᱮ? ᱫᱟᱹᱣᱞᱤ᱾ ᱫᱟᱹᱣᱞᱤ ᱛᱮᱢ ᱪᱤᱠᱟᱹ ᱠᱮᱫᱮᱭᱟ? ᱜᱮᱫ ᱠᱮᱫᱮᱭᱟ᱾ ᱫᱟᱹᱣᱞᱤ᱾ ᱠᱟᱹᱴᱤᱡ, ᱦᱚᱸ᱾ ଆଉ ମୁଣ୍ଡ ଆଡ଼େ ପିଟିନି? ᱟᱪᱪᱷᱟ, ᱵᱚᱦᱚᱜ ᱨᱮ ᱵᱟᱢ ᱫᱟᱞ, ᱵᱟᱢ ᱠᱩᱴᱟᱹᱢ ᱟᱠᱟᱫᱮᱭᱟ? ᱥᱮ ᱱᱚᱝᱠᱟᱢ ᱴᱷᱮᱞᱟᱣ ᱜᱩᱲᱫᱟᱹᱣ ᱟᱠᱟᱫᱮᱭᱟ? ᱠᱩᱴᱟᱹᱢ ᱯᱚᱴᱠᱤ ᱨᱮ᱾ ᱟᱪᱪᱷᱟ, ᱟᱫᱚ ᱩᱱᱤ ᱵᱟᱭ ᱦᱩᱨᱤ ᱞᱮᱜᱼᱟ ᱵᱟᱹᱦᱩ? ᱦᱩᱨᱤ ᱞᱮᱜᱼᱟ᱾ ᱟᱨ ᱢᱩᱦᱚᱸ ᱵᱚᱱᱫ ᱠᱚ ᱢᱤᱫ ᱫᱷᱟᱣ᱾ ᱟᱫᱚ ᱚᱛᱟ ᱞᱮᱫᱮᱭᱟ ᱢᱚᱪᱟ? ᱵᱟᱝ᱾ ᱟᱫᱚ? ᱚᱛᱟ ᱵᱟᱹᱧ ᱚᱛᱟ ᱟᱠᱟᱫᱮᱭᱟ᱾ ᱥᱟᱵ ᱠᱮᱫᱮᱭᱟᱹᱧ, ᱜᱮᱫ ᱛᱚᱨᱟ ᱠᱮᱫᱮᱭᱟᱹᱧ᱾ ବୋଧେ ଉପରେ ଧରଲା, କାଟି ହେଲା। ᱦᱚᱸ᱾ ହଁ, ସିଏ ବି ଜାଣିପାରେ। ᱟᱪᱪᱷᱟ, ᱚᱱᱟ ᱠᱩᱰᱤ ᱫᱚ? ᱠᱩᱰᱤ ᱫᱚ ᱚᱱᱟ ᱫᱚ ᱢᱮᱛᱟᱭ ᱠᱟᱱ ᱛᱟᱦᱮᱱ ᱤᱧ ᱡᱮ ᱤᱭᱟᱹ ᱠᱩᱴᱟᱹᱢ ᱢᱤᱧ ᱦᱟᱸᱜ᱾ ଓ, କହୁଛି ସେଟାରେ ଦେଖିବୁ, ଇଏ କରିଦେ, ଛେଚି ଦେମି। ଛେଚି ଦେଇତେ ଦେଖେଇଥାନ୍ତା। ଆଗେ ସେଟାରେ ହିଁ ଦେଖଉଥିଲା। ପଛଆଡ଼େ ଦାଉଲି କେନ୍ ରଖିଛି ପଚାର। ସେଇଟାରେ ପୁରା ଇଏ ଏଇଟାରେ କାଟି। ହଁ, ନୂଆ ଦଉଲି ତେମ କରି ରଖା ଦେ। ହଁ। ବେକ କାଟିଦେଲୁ ନା? ହଁ। ପୁରା ବେକ କାଟିଦେଲୁ। କେନେ କାଟିଲୁ? ଭାଇ କିସ କହୁଛି ପରା, କିସ କହିଲା?